ᱦᱳᱭ, ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱮ ᱧᱮᱞᱤᱭᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ 30/5/2025 ᱰᱮᱴ ᱨᱮ ᱱᱚᱣᱟ ᱱᱳᱴᱤᱯᱷᱤᱠᱮᱥᱚᱱ ᱡᱟᱹᱨᱤ ᱠᱟᱫᱟᱭ the West Bengal Central School Service Commission. ᱦᱮᱸ, ᱱᱳᱴᱤᱯᱷᱤᱠᱮᱥᱚᱱ ᱪᱮᱫ ᱞᱮᱫᱟ? Second State Level Selection Test Recruitment for Assistant Teacher Class 9, 10 Secondary and Assistant Teacher Class 11, 12 Higher Secondary 2025 in Government Aided ᱮᱵᱚᱝ ᱥᱯᱚᱱᱥᱚᱨᱰ ᱥᱮᱠᱮᱱᱰᱟᱨᱤ ᱮᱵᱚᱝ ᱦᱟᱭᱟᱨ ᱥᱮᱠᱮᱱᱰᱟᱨᱤ ᱥᱠᱩᱞ᱾ ᱟᱨ ᱱᱚᱰᱮ ᱡᱮᱢᱚᱱ ᱧᱮᱞ ᱫᱟᱲᱮᱭᱟᱜ ᱠᱟᱱᱟ, ᱢᱮᱢᱳ ᱱᱟᱢᱵᱟᱨ ᱱᱚᱣᱟᱭ ᱮᱢ ᱟᱠᱟᱫᱟ, ᱦᱮᱸ ᱥᱮ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱦᱟᱞᱮ ᱜᱮ, ᱡᱟᱦᱟᱸ ᱫᱚ ᱮᱯᱨᱤᱞ ᱨᱮᱱᱟᱜ 3 ᱛᱟᱹᱨᱤᱠᱷ ᱨᱮ ᱥᱩᱯᱨᱤᱢ ᱠᱳᱨᱴ ᱟᱜ ᱨᱟᱭ ᱞᱮᱠᱟᱛᱮ ᱡᱟᱦᱟᱸ 26,000 ᱢᱟᱪᱮᱫ ᱠᱚᱣᱟᱜ, ᱢᱮᱱᱫᱚ 2016 ᱥᱟᱞ ᱨᱮᱱᱟᱜ ᱡᱟᱦᱟᱸ ᱯᱮᱱᱮᱞ ᱛᱟᱦᱮᱸ ᱠᱟᱱᱟ, ᱚᱱᱟ ᱠᱤᱱᱛᱩ ᱵᱟᱹᱛᱤᱞ ᱟᱠᱟᱱᱟ᱾ ᱛᱚ ᱚᱱᱟ ᱵᱟᱹᱛᱤᱞ ᱯᱨᱚᱠᱨᱤᱭᱟ ᱞᱮᱠᱟᱛᱮ ᱡᱟᱦᱟᱸ ᱥᱩᱯᱨᱤᱢ ᱠᱳᱨᱴ ᱠᱷᱚᱱ ᱨᱟᱭ ᱮᱢ ᱟᱠᱟᱫᱟᱭ ᱢᱟᱱᱚᱱᱤᱭᱚ ᱵᱤᱪᱟᱨᱯᱚᱛᱤ, ᱚᱱᱟ ᱞᱮᱠᱟᱛᱮ ᱱᱚᱣᱟ ᱵᱤᱜᱽᱜᱚᱯᱛᱤ ᱥᱮ ᱱᱳᱴᱤᱯᱷᱤᱠᱮᱥᱚᱱ ᱡᱟᱹᱨᱤ ᱛᱮ ᱵᱟᱫᱽᱫᱷᱚ ᱠᱟᱱᱟᱭ ᱥᱚᱨᱠᱟᱨ, SSC commission, ᱢᱚᱫᱽᱫᱷᱚ ᱥᱤᱠᱠᱷᱟ ᱯᱚᱨᱥᱚᱫ ᱠᱚ ᱢᱮᱱ ᱠᱟᱜ ᱠᱚᱣᱟ ᱡᱮ ᱱᱟᱣᱟ ᱠᱟᱨᱛᱮ ᱟᱯᱮ ᱵᱤᱱᱤᱰ ᱦᱟᱛᱟᱣ ᱠᱟᱛᱮᱫ ᱟᱨᱚ ᱴᱤᱪᱟᱨ ᱵᱟᱦᱟᱞ ᱠᱚᱯᱮ 31ᱥᱮ ᱰᱤᱥᱮᱢᱵᱚᱨ ᱢᱩᱫᱽᱨᱮ᱾ ᱚᱱᱟ ᱞᱮᱠᱟᱛᱮ ᱱᱚᱣᱟ ᱡᱟᱦᱟᱸ ᱱᱳᱴᱤᱯᱷᱤᱠᱮᱥᱚᱱ ᱩᱰᱩᱝ ᱠᱟᱱᱟ, ᱚᱱᱟ ᱨᱮᱱᱟᱜ ᱱᱳᱴᱤᱯᱷᱤᱠᱮᱥᱚᱱ ᱵᱚᱱ ᱧᱮᱞᱟ᱾ ᱟᱨ ᱪᱮᱫ ᱪᱮᱫ ᱠᱨᱟᱭᱴᱮᱨᱤᱭᱟ ᱢᱮᱱᱟᱜ ᱟᱠᱟᱫᱟ ᱮᱵᱚᱝ ᱱᱚᱣᱟ ᱵᱤᱱᱤᱰ ᱚᱠᱟ ᱞᱮᱠᱟᱛᱮ ᱦᱩᱭ ᱥᱟᱹᱛ ᱥᱟᱯᱲᱟᱜᱼᱟ, ᱱᱚᱰᱮ ᱱᱚᱣᱟ ᱱᱳᱴᱤᱥ ᱨᱮᱵᱚᱱ ᱧᱮᱞᱟ᱾ ᱱᱚᱰᱮ ᱞᱟᱹᱭ ᱫᱟᱭ ᱡᱮ ᱱᱚᱣᱟ ᱢᱩᱫᱽᱨᱮ ᱪᱮᱫ ᱞᱟᱹᱭᱫᱟᱭ, West Bengal Board of Secondary Education under the West Bengal School Service Commission seeking appointment of the post Assistant Teacher of Upper Primary Level for class excepted Work Education and Physical Education, class 9, 10, class 11, 12, roll 2025 ᱨᱮᱱᱟᱜ ᱢᱤᱫᱴᱟᱝ ᱱᱟᱣᱟ ᱵᱤᱜᱽᱜᱚᱯᱛᱤ ᱠᱟᱱᱟ᱾ ᱮᱵᱚᱝ 2025 ᱨᱮ ᱱᱚᱣᱟ ᱨᱤᱠᱨᱩᱴᱢᱮᱱᱴ ᱚᱠᱟ ᱞᱮᱠᱟ ᱯᱨᱚᱥᱮᱥ ᱛᱮ ᱮᱵᱚᱝ ᱚᱠᱟ ᱚᱠᱟ ᱫᱷᱟᱯ ᱨᱮᱱ ᱢᱟᱪᱮᱫ ᱠᱚ ᱵᱟᱦᱟᱞᱚᱜᱼᱟ, ᱦᱮᱸ ᱥᱮ, ᱱᱚᱣᱟ ᱱᱚᱰᱮ ᱞᱟᱹᱭ ᱦᱚᱪᱚ ᱟᱠᱟᱫᱟᱭ᱾ ᱤᱱᱟᱹ ᱯᱚᱨᱮ ᱵᱚᱱ ᱧᱮᱞᱟ ᱫᱚᱥᱟᱨ ᱨᱮ ᱱᱚᱰᱮ ᱡᱟᱦᱟᱸ ᱠᱚ ᱧᱮᱞ ᱛᱮᱱᱟᱜ ᱤᱢᱯᱚᱨᱴᱮᱱᱴ ᱠᱚᱫᱚ ᱦᱩᱭᱩᱜ ᱠᱟᱱᱟ, ᱚᱠᱟ ᱞᱮᱠᱟ ᱱᱚᱰᱮ ᱠᱚ ᱢᱮᱱᱟᱜᱼᱟ, ᱱᱚᱣᱟ ᱠᱚ ᱧᱮᱞ ᱛᱟᱵᱚᱱ ᱯᱮ᱾ ᱡᱩᱫᱤ ᱰᱤᱴᱮᱞᱥ ᱛᱮ, ᱛᱚ ᱰᱤᱴᱮᱞᱥ ᱛᱮ ᱵᱟᱝ ᱧᱮᱞ ᱨᱮᱦᱚᱸ ᱜᱟᱱᱚᱜᱼᱟ᱾ ᱱᱚᱰᱮ ᱡᱟᱦᱟᱸ ᱞᱟᱹᱭᱫᱟ ᱯᱷᱳᱨᱛᱷ ᱱᱟᱢᱵᱟᱨ ᱨᱮ, ᱦᱮᱸ ᱥᱮ, ᱯᱷᱳᱨᱛᱷ ᱱᱟᱢᱵᱟᱨ ᱨᱮ ᱵᱚᱞᱛᱮ ᱱᱚᱣᱟ ᱠᱚ ᱠᱟᱱᱟ ᱡᱮ ᱚᱱᱴᱟᱜ ᱵᱚᱱ ᱧᱮᱞᱟ, ᱤᱢᱯᱚᱨᱴᱮᱱᱴ ᱫᱚ ᱱᱚᱣᱟ ᱠᱟᱱᱟ ᱡᱮ ᱚᱱᱟ fourth number, schedule date of second SLST at 2025, assistant teacher class 9, 10, secondary assistant 12. ᱛᱚ ᱥᱟᱵᱢᱤᱥᱚᱱ ᱚᱯᱷ ᱮᱯᱞᱤᱠᱮᱥᱚᱱ ᱛᱤᱱᱟᱹᱜ ᱛᱟᱹᱨᱤᱠᱷ ᱠᱷᱚᱱᱟᱜ ᱮᱛᱚᱦᱚᱵᱚᱜ ᱠᱟᱱᱟ? ᱳᱯᱮᱱᱤᱝ 16ᱭ ᱡᱩᱱ ᱟᱨ ᱵᱚᱱᱫᱚᱜ ᱠᱟᱱᱟ 14ᱭ ᱡᱩᱞᱟᱭ, ᱢᱟᱱᱮ ᱴᱳᱴᱟᱞ ᱢᱤᱫ ᱢᱟᱥ ᱞᱮᱠᱟ ᱱᱚᱰᱮ ᱧᱟᱢᱚᱜ ᱠᱟᱱᱟ ᱯᱷᱚᱨᱚᱢ ᱯᱮᱨᱮᱡ ᱞᱟᱹᱜᱤᱫ ᱛᱮ᱾ ᱞᱟᱥᱴ ᱰᱮᱴ ᱫᱚ ᱱᱚᱜᱼᱚᱭ 14 ᱡᱩᱞᱟᱭ ᱜᱮ, 12ᱴᱟ ᱢᱩᱫᱽᱨᱮ᱾ Fees must be appointed, please information done uploaded before commencement of online application. Tentative time of written examination ᱱᱚᱰᱮ ᱵᱚᱱ ᱧᱮᱞ ᱫᱟᱲᱮᱭᱟᱜ ᱠᱟᱱᱟ ᱚᱠᱟ ᱞᱮᱠᱟ᱾ Admit card of the list ᱱᱚᱣᱟ ᱫᱤᱥ ᱰᱮᱴ ᱯᱟᱵᱽᱞᱤᱥ ᱫᱟᱲᱮᱭᱟᱜᱼᱟ, ᱚᱱᱟ ᱠᱚ ᱠᱤᱱᱛᱩ ᱞᱟᱛᱟᱨ ᱨᱮᱵᱚᱱ ᱧᱮᱞᱟ᱾ ᱤᱱᱟᱹ ᱯᱚᱨᱮ ᱢᱮᱱᱟᱜ ᱟᱠᱟᱫᱟ ᱡᱮ 6 ᱱᱚᱢᱵᱟᱨ ᱨᱮ ᱚᱠᱟ ᱞᱮᱠᱟ ᱯᱷᱚᱨᱚᱢ ᱯᱮᱨᱮᱡ ᱛᱤᱱᱟᱹᱜ ᱴᱟᱠᱟ ᱞᱟᱜᱟᱜᱼᱟ, ᱱᱚᱰᱮ ᱱᱚᱣᱟᱭ ᱞᱟᱹᱭᱫᱟᱭ 500 ᱴᱟᱠᱟ ᱡᱮᱱᱟᱨᱮᱞ ᱠᱚᱫᱚ, OBC ᱠᱚ, ᱟᱨ ST, SC, PGF handicap 200 ᱴᱟᱠᱟ᱾ ᱱᱚᱰᱮ ᱦᱚᱸ ᱚᱱᱠᱟ 500 ᱴᱟᱠᱟ, 200 ᱴᱟᱠᱟ ᱢᱮᱱᱟᱜᱼᱟ᱾ ᱛᱟᱨᱯᱚᱨᱮ 7, ᱱᱚᱣᱟ ᱞᱮᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ᱾ ᱤᱱᱟᱹ ᱯᱚᱨᱮ ᱱᱚᱰᱮ ᱧᱮᱞᱚᱜ ᱠᱟᱱᱟ ᱥᱮ ᱧᱮᱞ ᱫᱟᱵᱚᱱ ᱪᱮᱫ ᱞᱟᱛᱟᱨ ᱨᱮᱱᱟᱜ, ᱛᱚ ᱵᱷᱮᱞᱤᱰ ᱯᱮᱱᱮᱞ ᱛᱤᱥ ᱫᱤᱱ ᱵᱷᱮᱞᱤᱰ ᱛᱟᱦᱮᱸ ᱫᱟᱲᱮᱭᱟᱜᱼᱟ, ᱚᱱᱟ ᱠᱚ ᱱᱚᱰᱮ ᱢᱮᱱᱟᱜ ᱟᱠᱟᱫᱟ 9 ᱱᱟᱢᱵᱟᱨ ᱨᱮ᱾ ᱛᱟᱨᱯᱚᱨᱮ 10 ᱱᱟᱢᱵᱟᱨ ᱨᱮ ᱯᱚᱡᱤᱥᱚᱱ ᱯᱳᱥᱴ ᱤᱱᱰᱤᱠᱮᱴᱮᱰ, ᱛᱟᱨᱯᱚᱨᱮ ᱪᱮᱫ ᱪᱮᱫ ᱠᱨᱟᱭᱴᱮᱨᱤᱭᱟ ᱞᱟᱜᱟᱜᱼᱟ, ᱦᱮᱸ, ᱮᱡᱽ ᱞᱤᱢᱤᱴ ᱛᱤᱱᱟᱹᱜ ᱢᱮᱱᱟᱜ ᱟᱠᱟᱫᱟ, 21 ᱠᱷᱚᱱ 40, ᱮᱵᱚᱝ ᱛᱟᱨᱯᱚᱨᱮ ᱱᱚᱣᱟ ᱠᱚᱫᱚ ᱯᱮ ᱧᱮᱞ ᱟᱠᱟᱫᱟ, ᱛᱚ ᱥᱤᱢᱯᱤᱞ ᱵᱟᱰᱟᱭ ᱛᱮᱱᱟᱜ ᱜᱮ᱾ ᱛᱟᱨᱯᱚᱨᱮ ᱚᱸᱰᱮ ᱵᱚᱱ ᱧᱮᱞᱟ ᱞᱟᱛᱟᱨ ᱨᱮ ᱪᱮᱫ ᱮ ᱞᱟᱹᱭᱫᱟ᱾ ᱛᱚ ᱛᱤᱥ ᱛᱤᱥ ᱯᱚᱨᱤᱠᱠᱷᱟ ᱦᱩᱭ ᱫᱟᱲᱮᱭᱟᱜᱼᱟ, ᱤᱢᱯᱚᱨᱴᱮᱱᱥ ᱠᱚᱫᱚ ᱱᱚᱣᱟ ᱠᱚ ᱡᱟᱦᱟᱸ ᱡᱟᱦᱟᱸ ᱟᱵᱚᱣᱟᱜ ᱚᱱᱟ ᱴᱮᱱᱴᱮᱴᱤᱵᱷ ᱥᱤᱰᱩᱞ ᱢᱤᱫᱴᱟᱝ ᱧᱮᱞ ᱦᱩᱭᱩᱜᱼᱟ, ᱮᱵᱚᱝ ᱚᱱᱟ ᱞᱮᱠᱟᱛᱮ ᱟᱯᱮ ᱯᱟᱲᱦᱟᱜ ᱦᱩᱭᱩᱜ ᱛᱟᱯᱮᱭᱟ᱾ ᱛᱚ ᱯᱟᱲᱦᱟᱣ ᱞᱮᱠᱟᱛᱮ ᱱᱚᱣᱟ ᱠᱚ ᱰᱮᱴ ᱤᱢᱯᱚᱨᱴᱮᱱᱴ ᱜᱮᱭᱟ, ᱱᱚᱣᱟ ᱠᱚ ᱧᱮᱞ ᱦᱩᱭᱩᱜᱼᱟ᱾ ᱡᱮ ᱚᱱᱟ ᱧᱮᱞ ᱦᱩᱭᱩᱜ ᱛᱟᱵᱚᱱᱟ, ᱡᱟᱦᱟᱸ ᱫᱚ ᱥᱩᱨᱩᱜ ᱠᱟᱱᱟ, ᱱᱚᱣᱟ ᱫᱚ ᱢᱩᱪᱟᱹᱫᱚᱜ ᱠᱟᱱᱟ ᱯᱷᱚᱨᱚᱢ ᱯᱮᱨᱮᱡ, ᱛᱟᱨᱯᱚᱨ ᱞᱟᱥᱴ ᱫᱚ ᱱᱩᱱᱟᱹᱜ ᱠᱟᱱᱟ, ᱛᱟᱨᱯᱚᱨᱮ ᱨᱤᱴᱮᱱ ᱴᱮᱥᱴ ᱛᱤᱥ ᱦᱩᱭ ᱫᱟᱲᱮᱭᱟᱜᱼᱟ, ᱢᱮᱱᱫᱚ ᱯᱚᱨᱤᱠᱠᱷᱟ ᱥᱮ ᱵᱤᱱᱤᱰ ᱛᱤᱥ ᱦᱩᱭ ᱫᱟᱲᱮᱭᱟᱜᱼᱟ, ᱯᱷᱟᱥᱴ ᱩᱭᱤᱠ ᱥᱮᱯᱴᱮᱢᱵᱚᱨ 2025, ᱥᱮᱯᱴᱮᱢᱵᱚᱨ᱾ ᱴᱟᱨᱢ ᱱᱤᱛᱚᱜ ᱪᱟᱞᱟᱜ ᱠᱟᱱᱟ ᱡᱩᱱ, ᱡᱩᱞᱟᱭ, ᱟᱜᱚᱥᱴ, ᱥᱮᱯᱴᱮᱢᱵᱚᱨ, ᱢᱟᱱᱮ 3 ᱢᱟᱥ ᱯᱟᱲᱦᱟᱣ ᱛᱤᱱᱟᱹᱜ ᱥᱚᱢᱚᱭ ᱧᱟᱢᱚᱜ ᱠᱟᱱᱟ, ᱚᱱᱟ ᱞᱮᱠᱟᱛᱮ ᱥᱟᱹᱛ ᱥᱟᱯᱲᱟᱣ ᱦᱩᱭᱩᱜ ᱛᱟᱯᱮᱭᱟ᱾ ᱴᱮᱱᱴᱮᱴᱤᱵᱷ ᱯᱟᱵᱽᱞᱤᱠᱮᱥᱚᱱ ᱨᱮᱡᱟᱞᱴ ᱛᱤᱥ ᱦᱩᱭᱩᱜᱼᱟ? ᱚᱠᱴᱳᱵᱚᱨ ᱨᱮᱱᱟᱜ 4 ᱩᱭᱤᱠ, ᱢᱮᱱᱫᱚ ᱢᱩᱪᱟᱹᱫ ᱥᱚᱯᱛᱟᱦᱚ ᱨᱮ ᱨᱮᱡᱟᱞᱴ ᱯᱟᱵᱽᱞᱤᱥᱚᱜ ᱠᱟᱱᱟ᱾ ᱤᱱᱴᱟᱨᱵᱷᱤᱭᱩ ᱛᱤᱥ ᱠᱷᱚᱱᱟᱜ ᱦᱩᱭᱩᱜ ᱠᱟᱱᱟ? ᱞᱮᱫᱟ ᱯᱷᱟᱥᱴ ᱩᱭᱤᱠ, ᱛᱷᱟᱨᱰ ᱩᱭᱤᱠ ᱢᱩᱫᱽᱨᱮ ᱱᱚᱵᱷᱮᱢᱵᱚᱨ᱾ ᱦᱮᱸ, ᱯᱟᱵᱽᱞᱤᱠᱮᱥᱚᱱ ᱚᱯᱷ ᱯᱮᱱᱮᱞ 24/11 ᱱᱚᱵᱷᱮᱢᱵᱚᱨ᱾ ᱟᱨ ᱱᱚᱰᱮ ᱠᱚᱢᱟᱞ ᱥᱟᱶ ᱠᱟᱣᱩᱱᱥᱤᱞᱤᱝ ᱨᱤᱠᱚᱢᱮᱱᱰᱮᱥᱚᱱ 19ᱮ ᱱᱚᱵᱷᱮᱢᱵᱚᱨ ᱢᱩᱫᱽᱨᱮ ᱠᱟᱣᱩᱱᱥᱤᱞᱤᱝ ᱦᱩᱭᱩᱜᱼᱟ᱾ ᱦᱮᱸ, ᱛᱚ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱟᱨ ᱯᱚᱨᱚᱵᱚᱨᱛᱤ ᱵᱷᱤᱰᱤᱭᱳ ᱵᱚᱱ ᱧᱮᱞᱟ ᱡᱮ ᱯᱚᱨᱚᱵᱚᱨᱛᱤ ᱵᱷᱤᱰᱤᱭᱳ ᱨᱮᱵᱚᱱ ᱜᱟᱞᱢᱟᱨᱟᱣᱟ ᱛᱤᱱᱟᱹᱜ ᱵᱷᱮᱠᱮᱱᱥᱤ ᱢᱮᱱᱟᱜ ᱟᱠᱟᱫᱟ ᱚᱠᱟ ᱥᱟᱵᱡᱮᱠᱴ ᱨᱮ᱾ ᱟᱨ ᱚᱱᱟ ᱞᱮᱠᱟ ᱛᱮᱜᱮ ᱱᱚᱣᱟ ᱪᱮᱱᱮᱞ ᱨᱮᱜᱮ ᱡᱟᱦᱟᱸᱭ ᱯᱟᱹᱴᱷᱩᱣᱟᱹ ᱥᱟᱱᱛᱟᱞᱤ ᱤᱫᱤ ᱠᱟᱛᱮ ᱯᱮ ᱯᱟᱲᱦᱟᱜ ᱠᱟᱱ ᱛᱟᱵᱚᱱᱟ, ᱩᱱᱠᱩ ᱠᱚᱣᱟᱜ ᱡᱟᱦᱟᱸ ᱨᱮᱜᱩᱞᱟᱨ ᱠᱤᱱᱛᱩ ᱠᱞᱟᱥ ᱮᱛᱚᱦᱚᱵᱚᱜᱼᱟ᱾ ᱦᱮᱸ ᱥᱮ? ᱮᱥᱮᱥᱥᱤ ᱵᱟᱠᱷᱨᱟ ᱡᱮᱦᱮᱛᱩ ᱟᱵᱚᱣᱟᱜ ᱱᱚᱣᱟ ᱡᱟᱦᱟᱸ ᱪᱮᱱᱮᱞ ᱧᱩᱛᱩᱢ ᱠᱟᱱᱟ ᱡᱮ ᱥᱟᱱᱛᱟᱞᱤ ᱱᱮᱴ ᱥᱮᱴ ᱮᱵᱚᱝ WBSSC, ᱫᱚ ᱱᱤᱭᱟᱹ ᱫᱷᱟᱣ ᱜᱮ ᱯᱳᱭᱞᱳ ᱵᱟᱠᱷᱨᱟ ᱵᱚᱱ ᱧᱟᱢ ᱮᱫᱟ᱾ ᱦᱮᱸ ᱥᱮ? ᱛᱚ ᱚᱱᱟ ᱞᱮᱠᱟᱛᱮ ᱞᱮᱛᱟᱲ ᱜᱮ ᱱᱤᱭᱟᱹ ᱯᱚᱨᱮ ᱠᱷᱚᱱᱟᱜ ᱫᱚ ᱟᱫᱚ ᱵᱷᱤᱰᱤᱭᱳ ᱟᱯᱞᱳᱰᱚᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱟᱛᱟᱲ ᱮᱫᱟ᱾